ᱯᱷᱨᱮᱱᱰᱥ, ᱟᱨ ᱱᱤᱛᱚᱜ ᱤᱧ ᱫᱚ ᱵᱮᱨᱮᱫ ᱮᱱᱟᱹᱧ, ᱤᱧ ᱦᱟᱥᱵᱮᱱᱰ ᱡᱟᱹᱯᱤᱫ ᱠᱟᱜ ᱜᱮᱭᱟᱭ᱾ ᱟᱨ ᱪᱮᱫ ᱪᱮᱦᱨᱟ ᱪᱟᱸᱫᱚᱭ ᱧᱮᱞᱚᱜ ᱠᱟᱱᱟ, ᱪᱚᱞᱚ ᱫᱮᱠᱷᱟᱣ ᱟᱵᱚᱱ ᱠᱟᱹᱱᱟᱹᱧ᱾ ᱟᱨ ᱥᱮᱛᱟᱜ ᱥᱮᱛᱟᱜ ᱡᱚᱛᱚ ᱠᱚᱜᱮ ᱜᱩᱰ ᱢᱚᱨᱱᱤᱝ᱾ ᱤᱧ ᱫᱚ ᱟᱹᱣᱨᱤᱧ ᱦᱩᱛᱩᱢᱟ ᱱᱤᱛᱚᱜ ᱦᱚᱸ, ᱛᱚ ᱦᱩᱛᱩᱢᱚᱜ ᱞᱟᱹᱜᱤᱫ ᱤᱧ, ᱠᱤᱱᱛᱩ ᱵᱮᱲᱟ ᱟᱹᱰᱤ ᱪᱮᱦᱨᱟᱭ ᱧᱮᱞᱚᱜ ᱠᱟᱱᱟ᱾ ᱱᱚᱣᱟ ᱫᱚ ᱫᱟᱨᱡᱤᱞᱤᱝ ᱨᱤᱱᱤᱡ ᱵᱮᱲᱟ᱾ ᱥᱮᱛᱟᱜ ᱥᱮᱛᱟᱜ ᱪᱚᱞᱚ ᱩᱫᱩᱜ ᱟᱵᱚᱱ ᱠᱟᱹᱱᱟᱹᱧ᱾ ᱚᱱᱟ ᱦᱳᱴᱮᱞ ᱨᱮ ᱢᱮᱱᱟᱜ ᱞᱮᱭᱟ᱾ ᱦᱳᱴᱮᱞ ᱫᱚ ᱠᱷᱩᱵ ᱟᱹᱰᱤ ᱢᱚᱡᱽ ᱜᱮᱭᱟ᱾ ᱡᱚᱛᱚ ᱵᱮᱵᱚᱥᱛᱷᱟ ᱢᱮᱱᱟᱜᱼᱟ, ᱫᱟᱜ ᱠᱷᱚᱱ ᱟᱨᱟᱢᱵᱷᱚ ᱠᱟᱛᱮ, ᱞᱚᱞᱚ ᱫᱟᱜ ᱠᱷᱚᱱ ᱟᱨᱟᱢᱵᱷᱚ ᱠᱟᱛᱮ, ᱪᱟ, ᱠᱷᱟᱵᱟᱨ, ᱴᱤᱯᱷᱤᱱ᱾ ᱦᱟᱱᱮ ᱦᱟᱱᱛᱮ ᱚᱲᱟᱜ ᱠᱚ ᱧᱮᱞᱚᱜ ᱠᱟᱱᱟ, ᱦᱟᱱᱮ ᱦᱟᱱᱛᱮ ᱵᱩᱨᱩ, ᱫᱷᱩᱣᱟᱹ ᱠᱟᱱᱟ, ᱫᱷᱩᱣᱟᱹ ᱢᱟᱱᱮ ᱨᱤᱢᱤᱞ ᱟᱨᱠᱤ᱾ ᱱᱤᱛᱚᱜ ᱠᱟᱹᱴᱤᱡ ᱥᱟᱯᱷᱟ ᱟᱠᱟᱱᱟ ᱦᱟᱱᱮ ᱦᱟᱱᱛᱮ ᱦᱚᱸ᱾ ᱚᱲᱟᱜ ᱠᱚ, ᱠᱟᱹᱴᱤᱡ ᱠᱟᱹᱴᱤᱡ ᱚᱲᱟᱜ ᱠᱚ ᱡᱚᱛᱚ᱾ ᱞᱟᱛᱟᱨ ᱨᱮ ᱚᱲᱟᱜ ᱮᱠᱫᱚᱢ᱾ ᱟᱹᱰᱤ ᱞᱟᱛᱟᱨ ᱯᱚᱨᱡᱚᱱᱛᱚ ᱚᱲᱟᱜ ᱠᱚ ᱧᱮᱞᱚᱜ ᱠᱟᱱᱟ᱾ ᱫᱷᱩᱣᱟᱹ ᱛᱮ ᱯᱮᱨᱮᱡ ᱜᱚᱫ ᱮᱱᱟ᱾ ᱫᱷᱩᱣᱟᱹ ᱢᱟᱱᱮ ᱠᱩᱣᱟᱹᱥᱟ, ᱦᱟᱱᱛᱮᱜ ᱠᱟᱱᱟ ᱱᱟᱛᱮᱜ ᱠᱟᱱᱟ ᱨᱤᱢᱤᱞ᱾ ᱛᱮᱦᱮᱧ ᱫᱚ ᱟᱞᱮ ᱥᱟᱹᱛ ᱵᱟᱲᱟᱜ ᱠᱟᱱᱟ, ᱪᱟ ᱠᱚᱞᱮ ᱧᱩ ᱠᱮᱜᱼᱟ, ᱛᱟᱨᱯᱚᱨ ᱴᱤᱯᱷᱤᱱᱚᱜᱼᱟ, ᱮᱨᱯᱚᱨ ᱟᱫᱚᱞᱮ ᱪᱟᱞᱟᱜᱼᱟ ᱨᱤᱥᱚᱵ, ᱞᱟᱢᱟᱦᱟᱴᱟ ᱠᱟᱱᱛᱮ ᱨᱤᱥᱚᱵ᱾ ᱚᱱᱟ ᱮᱨᱯᱚᱨᱮ ᱱᱤᱛᱚᱜ ᱦᱚᱞᱟ ᱢᱟᱫᱷᱮᱨ ᱦᱤᱞᱳᱜ ᱞᱮ ᱦᱮᱡ ᱟᱠᱟᱱᱟ᱾ ᱢᱟᱫᱷᱮᱨ ᱦᱤᱞᱳᱜ ᱞᱮ ᱫᱟᱬᱟ ᱵᱟᱲᱟ ᱟᱠᱟᱱᱟ, ᱛᱟᱨᱯᱚᱨ ᱦᱚᱞᱟ ᱥᱟᱨᱟᱫᱤᱱ ᱞᱮ ᱫᱟᱬᱟ ᱟᱠᱟᱫᱼᱟ᱾ ᱟᱨ ᱛᱤᱦᱤᱧ ᱫᱚ ᱟᱫᱚ ᱨᱟᱠᱟᱵ ᱠᱟᱱᱟᱞᱮ ᱡᱷᱚᱛᱚ᱾ ᱟᱵᱟᱨ ᱮᱠᱮᱵᱟᱨᱮ ᱟᱫᱚ ᱫᱮᱠᱷᱟ ᱡᱟᱠ ᱟᱵᱟᱨ ᱨᱤᱥᱚᱵ ᱨᱮ ᱪᱮᱫ ᱞᱮᱠᱟᱱᱟᱜ ᱚᱲᱟᱜ ᱞᱮ ᱧᱟᱢᱮᱜᱼᱟ᱾ ᱪᱟᱞᱟᱣ ᱠᱟᱛᱮ ᱜᱮ ᱩᱫᱩᱜ ᱟᱵᱚᱱᱟᱹᱧ, ᱧᱮᱞ ᱢᱟᱵᱚᱱ ᱫᱮᱠᱷᱤ ᱪᱮᱫ ᱞᱮᱠᱟᱱᱟ᱾ ᱵᱷᱟᱜᱮ ᱚᱲᱟᱜ ᱜᱮ ᱧᱟᱢᱚᱜᱼᱟ ᱟᱥᱟ ᱠᱚᱨᱤ᱾ ᱱᱚᱜᱼᱚᱭ ᱱᱚᱣᱟᱴᱟᱜ ᱨᱩᱢ ᱨᱮ ᱵᱷᱟᱲᱟ ᱠᱟᱱᱟᱞᱮ᱾ ᱟᱹᱰᱤ ᱢᱚᱡᱽ᱾ ᱨᱩᱢ, ᱵᱟᱛᱷᱨᱩᱢ, ᱤᱭᱟᱹ ᱡᱷᱚᱛᱚ ᱮᱠᱫᱚᱢ ᱱᱚᱛᱮ ᱠᱷᱚᱱᱟᱜ ᱯᱩᱨᱟᱹ ᱥᱤᱱᱟᱨᱤ ᱧᱮᱞᱚᱜ ᱠᱟᱱᱟ᱾ ᱫᱩᱨᱵᱤᱱ ᱛᱟᱦᱮᱱ ᱠᱷᱟᱱ ᱟᱨᱚ ᱵᱷᱟᱜᱮ ᱠᱚᱜᱼᱟ ᱢᱚᱱᱮ ᱦᱩᱭᱩᱜ ᱠᱟᱱᱟ᱾ ᱦᱮᱸ, ᱦᱮᱸ? ᱦᱳᱭ᱾ ᱫᱩᱨᱵᱤᱱ ᱛᱟᱦᱮᱱ ᱠᱷᱟᱱ ᱫᱟᱨᱩᱱ, ᱫᱟᱨᱩᱱ ᱦᱩᱭ ᱠᱚᱜᱼᱟ, ᱫᱟᱨᱩᱱ᱾ ᱟᱨ ᱟᱹᱰᱤ ᱪᱮᱦᱨᱟ᱾ ᱱᱚᱜᱼᱚᱭ ᱟᱞᱮ ᱟᱴ ᱡᱚᱱ ᱟᱞᱮ᱾ ᱱᱚᱜᱼᱚᱭ ᱢᱤᱫᱴᱟᱝ ᱨᱩᱢ ᱞᱮ ᱧᱟᱢ ᱟᱠᱟᱫᱼᱟ᱾ ᱛᱟᱨᱯᱚᱨᱮ ᱚᱱᱟ ᱫᱚ 502, 503, ᱱᱚᱜᱼᱚᱭ ᱢᱤᱫᱴᱟᱝ ᱨᱩᱢ ᱞᱮ ᱧᱟᱢ ᱟᱠᱟᱫᱼᱟ᱾ ᱱᱚᱜᱼᱚᱭ ᱴᱤᱵᱷᱤ ᱠᱚ, ᱤᱭᱟᱹ ᱠᱚ ᱡᱷᱚᱛᱚ ᱢᱮᱱᱟᱜᱼᱟ᱾ ᱡᱟᱱᱞᱟ, ᱵᱮᱞᱠᱚᱱᱤ, ᱵᱟᱛᱷᱨᱩᱢ᱾ ᱟᱨ ᱢᱤᱫᱴᱟᱝ ᱨᱩᱢ ᱦᱩᱭᱩᱜ ᱠᱟᱱᱟ ᱱᱚᱜᱼᱚᱭ ᱵᱟᱨᱟᱱᱫᱟ, ᱛᱤᱱ ᱛᱟᱞᱟ ᱨᱮᱱᱟᱜ ᱵᱟᱨᱟᱱᱫᱟ, ᱪᱟᱨ ᱛᱟᱞᱟ ᱨᱮᱱᱟᱜ ᱵᱟᱨᱟᱱᱫᱟ, ᱣᱟᱭᱯᱷᱟᱭ᱾ ᱱᱚᱜᱼᱚᱭ ᱢᱤᱫᱴᱟᱝ ᱨᱩᱢ, ᱴᱮᱵᱤᱞ, ᱪᱮᱭᱟᱨ, ᱟᱴᱟᱪ ᱵᱟᱛᱷᱨᱩᱢ, ᱵᱟᱨᱭᱟ ᱵᱤᱪᱷᱱᱟᱹ, ᱴᱤᱵᱷᱤ᱾ ᱵᱟᱨᱭᱟ ᱵᱤᱪᱷᱱᱟᱹ, ᱴᱤᱵᱷᱤ, ᱥᱳᱠᱮᱥ, ᱵᱟᱛᱷᱨᱩᱢ, ᱮᱴᱟᱪ ᱵᱟᱛᱷᱨᱩᱢ, ᱦᱟᱱᱮ ᱢᱤᱫᱴᱟᱝ᱾ ᱡᱚᱛᱚ ᱵᱮᱥ ᱵᱷᱟᱞᱮ ᱵᱮᱵᱚᱥᱛᱷᱟ᱾ ᱱᱚᱣᱟ ᱫᱚ ᱦᱩᱭᱩᱜ ᱠᱟᱱᱟ, ᱱᱚᱣᱟ ᱞᱚᱡᱽ ᱨᱮᱱᱟᱜ ᱧᱩᱛᱩᱢ ᱠᱟᱱᱟ ᱳᱯᱟᱞ ᱤᱱ᱾ ᱳᱯᱟᱞ ᱤᱱ ᱢᱚᱞ ᱠᱷᱚᱱᱟᱜ ᱥᱩᱨ ᱜᱮᱭᱟ, ᱢᱚᱞ ᱠᱷᱚᱱᱟᱜ ᱟᱹᱰᱤ ᱥᱩᱨ ᱜᱮᱭᱟ᱾ ᱱᱚᱰᱮ ᱡᱟᱦᱟᱸᱭ ᱡᱩᱫᱤ ᱯᱮ ᱦᱤᱡᱩᱜ ᱠᱷᱟᱱ ᱯᱮ ᱦᱮᱡ ᱫᱟᱲᱮᱭᱟᱜᱼᱟ᱾ ᱵᱨᱮᱠᱯᱷᱟᱥᱴ ᱦᱩᱭᱩᱜ ᱠᱟᱱᱟ ᱢᱤᱫ ᱥᱟᱶᱛᱮ᱾ ᱞᱩᱪᱤ᱾ ᱞᱩᱪᱤ, ᱞᱩᱪᱤ᱾ ᱚᱱᱟ ᱞᱩᱪᱤ ᱟᱨ ᱜᱷᱩᱜᱽᱱᱤ, ᱪᱷᱳᱞᱟᱨ ᱰᱟᱞ᱾ ᱯᱟᱯᱟᱱ ᱫᱟᱠᱟ, ᱚᱱᱟ ᱤᱭᱟᱹ ᱫᱟᱠᱟ᱾ ᱟᱨ ᱱᱚᱜᱼᱚᱭ ᱱᱤᱛᱚᱜ ᱥᱮᱛᱟᱜ ᱥᱮᱛᱟᱜ ᱵᱨᱮᱠᱯᱷᱟᱥᱴ ᱛᱚᱨᱟᱭᱮᱫᱼᱟ ᱞᱮ᱾ ᱵᱨᱮᱠᱯᱷᱟᱥᱴ᱾ ᱥᱟᱱᱟᱢ ᱜᱟᱛᱮ ᱵᱚᱭᱦᱟ ᱠᱚᱜᱮ ᱱᱚᱜᱼᱚᱭ ᱱᱤᱛᱚᱜ ᱫᱟᱨᱡᱤᱞᱤᱝ ᱢᱮᱞ ᱠᱷᱚᱱ ᱜᱟᱹᱰᱤ ᱞᱮ ᱫᱮᱡ ᱮᱱᱟ᱾ ᱱᱤᱛᱚᱜ ᱵᱟᱡᱟᱜ ᱠᱟᱱᱟ 10ᱴᱟ ᱟᱨ ᱱᱤᱛᱚᱜ ᱨᱤᱥᱚᱵ ᱥᱮᱱ ᱞᱮ ᱢᱚᱦᱰᱟᱜ ᱠᱟᱱᱟ᱾ ᱟᱨ ᱡᱟᱦᱟᱸ ᱛᱤᱱᱟᱹᱜ ᱥᱟᱭᱤᱴ ᱥᱤᱱ ᱵᱷᱤᱭᱩ ᱯᱚᱭᱮᱱᱴ ᱢᱮᱱᱟᱜᱼᱟ, ᱚᱱᱟ ᱫᱚ ᱧᱮᱞ ᱧᱮᱞ ᱛᱮᱞᱮ ᱪᱟᱞᱟᱜᱼᱟ᱾ ᱟᱞᱮᱭᱟᱜ ᱴᱟᱨᱜᱮᱴ ᱢᱮᱱᱟᱜᱼᱟ, ᱞᱤᱥᱴ ᱨᱮ ᱢᱮᱱᱟᱜᱼᱟ ᱞᱟᱢᱟᱦᱟᱴᱟ᱾ ᱞᱟᱢᱟᱦᱟᱴᱟ ᱨᱮᱜᱮ ᱧᱮᱞ ᱵᱟᱲᱟ ᱠᱟᱛᱮᱫ, ᱡᱟᱦᱟᱱᱟᱜ ᱠᱚ ᱡᱚᱢ ᱵᱟᱲᱟ ᱠᱟᱛᱮᱫ ᱟᱵᱟᱨ ᱨᱤᱥᱚᱵ ᱥᱮᱱ ᱜᱮᱞᱮ ᱢᱚᱦᱰᱟᱜᱼᱟ, ᱠᱟᱨᱚᱱ ᱨᱤᱥᱚᱵ ᱫᱚ ᱟᱹᱰᱤ ᱛᱤᱠᱤᱱ ᱨᱮ ᱪᱟᱞᱟᱜ ᱠᱚ ᱞᱟᱹᱭ ᱟᱠᱟᱫ ᱞᱮᱭᱟ᱾ ᱚᱸᱰᱮ ᱨᱟᱥᱛᱟ ᱫᱚᱢᱮ ᱜᱮ ᱵᱟᱹᱲᱤᱡᱼᱟ, ᱟᱹᱰᱤ ᱵᱷᱚᱭᱟᱱᱚᱠ ᱨᱟᱥᱛᱟ ᱠᱟᱱᱟ, ᱢᱟᱱᱮ ᱱᱟᱥᱮᱱᱟᱜ ᱢᱟᱱᱮ ᱮᱠᱟ ᱵᱮᱠᱟ ᱴᱮᱨᱟ ᱜᱮᱭᱟ᱾ ᱟᱨ ᱨᱤᱥᱚᱵ ᱫᱚ ᱟᱹᱰᱤ ᱥᱟᱺᱜᱤᱧ ᱦᱚᱸ ᱥᱟᱺᱜᱤᱧ ᱜᱮᱭᱟ᱾ ᱚᱱᱟ ᱦᱚᱛᱮᱡ ᱛᱮᱜᱮ ᱟᱹᱰᱤ ᱢᱟᱲᱟᱝ ᱢᱟᱲᱟᱝ ᱜᱮ ᱪᱟᱞᱟᱜ ᱨᱮᱱᱟᱜ ᱞᱮ ᱪᱮᱥᱴᱟᱭᱟ᱾ ᱛᱟᱭ ᱵᱷᱤᱭᱩ ᱯᱚᱭᱮᱱᱴ ᱡᱟᱦᱟᱸ ᱛᱤᱱᱟᱹᱜ ᱨᱟᱥᱛᱟ ᱫᱷᱟᱨᱮ ᱨᱮ ᱢᱮᱱᱟᱜᱼᱟ, ᱚᱱᱟ ᱠᱚᱜᱮᱞᱮ ᱧᱮᱞᱟ, ᱡᱟᱹᱥᱛᱤ ᱫᱚ ᱵᱟᱝᱟ᱾ ᱟᱨ ᱱᱚᱣᱟ ᱥᱩᱨ ᱠᱚᱨᱮ ᱫᱚ ᱞᱟᱢᱟᱦᱟᱴᱟ ᱜᱮ ᱵᱮᱥᱴ ᱠᱟᱱᱟ, ᱟᱨ ᱚᱱᱟ ᱦᱚᱛᱮᱡ ᱛᱮᱜᱮ ᱞᱟᱢᱟᱦᱟᱴᱟ ᱜᱮᱞᱮ ᱧᱮᱞᱟ᱾ ᱛᱚ ᱢᱟ ᱮᱱᱠᱷᱟᱱ ᱡᱟᱦᱟᱸᱭ ᱱᱚᱣᱟ ᱵᱞᱚᱜ ᱵᱚᱱ ᱧᱮᱞ ᱮᱫᱟ, ᱚᱵᱚᱥᱥᱳᱭ like, comment, share and subscribe ᱢᱟᱵᱚᱱ᱾ ᱥᱟᱱᱟᱢ ᱜᱟᱛᱮ ᱠᱚᱜᱮ ᱟᱨ ᱱᱤᱛᱚᱜ ᱞᱟᱢᱟᱦᱟᱴᱟ ᱨᱮ ᱟᱬᱜᱚ ᱦᱩᱭ ᱠᱟᱱᱟ᱾ ᱱᱤᱛᱚᱜ ᱵᱚᱞᱚᱱ ᱞᱟᱹᱜᱤᱫ ᱟᱞᱮ ᱯᱟᱨᱠ ᱨᱮ᱾ ᱠᱤ ᱦᱚᱭᱮᱪᱷᱮ ᱨᱮ? ᱛᱚ ᱪᱚᱞᱚ ᱧᱮᱞᱟᱵᱚᱱ ᱪᱮᱫ ᱪᱮᱦᱨᱟ ᱫᱟᱨᱮ ᱠᱟᱱᱟ᱾ ᱞᱟᱢᱟᱦᱟᱴᱟ ᱯᱟᱨᱠ ᱪᱟᱞᱟᱜ ᱞᱟᱹᱜᱤᱫ ᱱᱚᱰᱮ ᱴᱤᱠᱤᱴ ᱠᱟᱣᱩᱱᱴᱟᱨ ᱨᱮ ᱴᱤᱠᱤᱴ ᱠᱟᱴᱟᱣ ᱦᱩᱭᱩᱜᱼᱟ᱾ 15 ᱴᱟᱠᱟ ᱠᱟᱛᱮ ᱴᱤᱠᱤᱴ ᱠᱟᱱᱟ᱾ ᱪᱮᱛᱟᱱ ᱨᱮ ᱞᱮᱠ ᱯᱷᱮᱠ ᱢᱮᱱᱟᱜ ᱠᱚ ᱞᱟᱹᱭᱮᱜᱼᱟ᱾ ᱪᱟᱞᱟᱜ ᱦᱩᱭᱩᱜᱼᱟ᱾ ᱡᱟᱦᱟᱸᱭ ᱱᱟᱣᱟ ᱜᱮᱵᱚᱱ ᱧᱮᱞ ᱮᱫᱟ, ᱩᱱᱠᱩ ᱴᱷᱮᱱ ᱵᱚᱱ ᱱᱮᱦᱚᱨ ᱦᱩᱭᱩᱜ ᱠᱟᱱᱟ, ᱥᱟᱵᱥᱠᱨᱟᱭᱤᱵ ᱠᱟᱛᱮ ᱵᱮᱞ ᱟᱭᱠᱚᱱ ᱵᱚᱱ ᱯᱨᱮᱥ ᱢᱟ, ᱮᱱᱠᱷᱟᱱ ᱱᱚᱝᱠᱟᱱᱟᱜ ᱜᱮ ᱱᱟᱯᱟᱭ ᱱᱟᱯᱟᱭ ᱵᱞᱚᱜ ᱵᱚᱱ ᱧᱮᱞ ᱧᱟᱢᱟ᱾ ᱢᱟ ᱮᱱᱠᱷᱟᱱ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱱᱚᱣᱟ ᱵᱞᱚᱜ ᱤᱱᱡᱚᱭ ᱛᱟᱵᱚᱱ ᱯᱮ᱾ ᱫᱟᱨᱩᱱ, ᱫᱟᱨᱩᱱ᱾ ᱞᱟᱢᱟᱦᱟᱴᱟ ᱨᱮᱱᱟᱜ ᱱᱟᱡᱟᱨᱟ, ᱳᱦ, ᱫᱟᱨᱩᱱ᱾ Very beauty. ᱫᱟᱨᱩᱱ᱾ ᱱᱚᱣᱟ ᱫᱨᱤᱥᱥᱚ᱾ Excellent, excellent. Hero Hiralal. ᱱᱚᱰᱮ ᱢᱤᱫᱴᱟᱝ ᱨᱟᱠᱟᱵ ᱨᱮᱱᱟᱜ ᱡᱟᱭᱜᱟ ᱢᱮᱱᱟᱜᱼᱟ, ᱪᱮᱛᱟᱱ ᱠᱷᱚᱱᱟᱜ ᱧᱮᱧᱟᱢ ᱨᱮᱱᱟᱜ ᱢᱤᱫᱴᱟᱝ ᱡᱟᱭᱜᱟ ᱢᱮᱱᱟᱜᱼᱟ, ᱵᱷᱤᱭᱩ᱾ APC ᱞᱮᱯᱪᱩ ᱵᱤᱴ᱾ टॉयलेट का पैसे कौन लेता? मैं लेता हूँ। पहिले जाइए, पहिले जाइए ना। लाग्यो म। ल, हुन्छ। ल, आउँछु म भरे भोलि। এসব হচ্ছে টয়লেট আছে। হ্যাঁ, কি করছিস? ᱱᱚᱰᱮ ᱫᱚ ᱴᱚᱭᱞᱮᱴ ᱢᱮᱱᱟᱜᱼᱟ᱾ ᱚᱸᱰᱮ ᱫᱩᱲᱩᱵᱟᱜ ᱢᱤᱫᱴᱟᱝ ᱡᱟᱭᱜᱟ ᱢᱮᱱᱟᱜᱼᱟ᱾ ᱵᱟᱦᱟ, ᱵᱟᱦᱟ, ᱱᱟᱹᱲᱤ, ᱱᱟᱹᱲᱤ, ᱠᱳᱱᱳ ᱤᱭᱟᱹ ᱞᱮᱠᱟ, ᱞᱩᱛᱩᱨ ᱨᱮᱱᱟᱜ᱾ ᱟᱞᱚᱢ ᱡᱚᱴᱮᱫᱟ, ᱵᱟᱝᱠᱚ ᱡᱚᱴᱮᱫ ᱦᱚᱪᱚᱣᱟᱜᱼᱟ᱾ ᱵᱟᱝ᱾ ᱫᱟᱨᱩᱱ ᱢᱤᱫᱴᱟᱝ ᱱᱟᱡᱟᱨᱟ ᱠᱟᱱᱟ᱾ ᱯᱟᱭᱤᱱ ᱜᱟᱪᱷ ᱧᱮᱞ ᱞᱮᱠᱟᱱᱟᱜ ᱡᱤᱱᱤᱥ, ᱯᱟᱭᱤᱱ ᱥᱮ ᱪᱮᱫ ᱡᱷᱟᱣ ᱜᱟᱪᱷ? ᱯᱟᱭᱤᱱ ᱜᱟᱪᱷ ᱧᱮᱞ ᱞᱮᱠᱟᱱᱟᱜ ᱡᱟᱭᱜᱟ ᱯᱩᱨᱟᱹ᱾ ᱱᱚᱰᱮ ᱦᱚᱸ ᱫᱟᱨᱮ ᱛᱟᱦᱮᱸ ᱠᱟᱱᱟ ᱠᱚ, ᱢᱟᱜ ᱟᱠᱟᱫ᱾ ᱪᱚᱞᱚ᱾ ᱠᱚᱨᱟᱣ ᱢᱮ᱾ ᱱᱚᱰᱮ ᱯᱚᱱᱰ ᱪᱟᱞᱟᱜ ᱨᱮᱱᱟᱜ ᱨᱟᱥᱛᱟ ᱠᱟᱱᱟ᱾ 750 ᱢᱤᱴᱟᱨ ᱪᱮᱛᱟᱱ ᱨᱮ ᱥᱮ ᱪᱮᱫ, ᱫᱟᱜ ᱪᱮᱛᱟᱱ ᱨᱮ ᱤᱭᱟᱹ ᱢᱮᱱᱟᱜᱼᱟ, ᱚᱸᱰᱮ ᱵᱩᱨᱩ ᱪᱮᱛᱟᱱ ᱨᱮ ᱥᱮ ᱪᱮᱫ ᱞᱮᱠ ᱢᱮᱱᱟᱜ ᱠᱚ ᱞᱟᱹᱭᱟ᱾ ᱦᱮᱸ, ᱫᱮᱡᱚᱜ ᱦᱩᱭᱩᱜ ᱠᱟᱱᱟ ᱪᱮᱛᱟᱱ᱾ ᱦᱮᱸ, ᱦᱮᱡ ᱦᱩᱭᱱᱟ, ᱟᱹᱰᱤ ᱪᱮᱛᱟᱱ ᱫᱮᱡ ᱦᱩᱭ ᱠᱟᱱᱟ᱾ ᱟᱫᱚ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱞᱟᱸᱜᱟ ᱜᱮ ᱵᱩᱡᱷᱟᱹᱜ ᱠᱟᱱᱟ᱾ ᱦᱮᱸ, ᱟᱫᱚ ᱫᱮᱠᱷᱟ ᱡᱟᱠ ᱛᱤᱱᱟᱹᱜ ᱪᱮᱛᱟᱱ ᱨᱮ ᱟᱵᱟᱨ ᱤᱭᱟᱹ ᱢᱮᱱᱟᱜᱼᱟ, ᱯᱩᱠᱩᱨ ᱢᱮᱱᱟᱜᱼᱟ, ᱤᱭᱟᱹ ᱢᱮᱱᱟᱜᱼᱟ, ᱜᱟᱹᱰᱭᱟᱹ᱾ ᱜᱟᱹᱰᱭᱟᱹ ᱢᱮᱱᱟᱜᱼᱟ᱾ ᱞᱟᱢᱟᱦᱟᱴᱟ ᱵᱚᱞᱮ ᱠᱚᱛᱷᱟ, ᱪᱮᱫ ᱮᱢ ᱞᱟᱹᱭᱟ? ᱱᱤᱝᱠᱟᱹ ᱫᱚ ᱦᱟᱴᱟ ᱦᱚᱪᱚᱭᱮᱫ ᱢᱮᱭᱟ, ᱞᱟᱢᱟ ᱨᱮᱜᱮ ᱦᱟᱴᱟ᱾ ᱱᱚᱰᱮ ᱫᱚ ᱞᱟᱢᱟ ᱦᱟᱴᱳ᱾ ᱦᱮᱸ᱾ ᱟᱫᱚ ᱞᱟᱥᱴ ᱚᱵᱚᱥᱛᱷᱟ ᱨᱮ ᱱᱚᱜᱼᱚᱭ ᱥᱮᱴᱮᱨ ᱦᱩᱭᱱᱟ᱾ ᱦᱚᱯᱚᱱ ᱦᱚᱯᱚᱱᱟᱜ ᱯᱩᱠᱩᱨ ᱥᱮ ᱪᱮᱫ ᱠᱚ ᱞᱟᱹᱭᱟ ᱢᱮᱱᱟᱜᱼᱟ᱾ ᱦᱮᱸ᱾ ᱦᱮᱡ ᱦᱩᱭᱱᱟ᱾ ᱫᱟᱬᱟᱱ ᱦᱮᱡ ᱦᱩᱭ ᱠᱟᱱᱟ, ᱛᱟᱭ ᱫᱮᱡᱚᱜ ᱦᱩᱭᱩᱜ ᱠᱟᱱᱟ, ᱵᱟᱠᱷᱟᱱ ᱱᱚᱝᱠᱟ ᱠᱟᱛᱮ ᱫᱮᱡ ᱨᱮᱱᱟᱜ ᱫᱚ ᱪᱮᱫ ᱦᱚᱸ ᱯᱨᱚᱭᱳᱡᱚᱱ ᱜᱮ ᱵᱟᱹᱱᱩᱜᱼᱟ᱾ ᱦᱳᱭ᱾ ᱮ ᱵᱟᱵᱟ, ᱱᱤᱭᱟᱹ ᱯᱩᱠᱩᱨ ᱞᱟᱹᱜᱤᱫ ᱛᱮ ᱩᱱᱟᱹᱜ ᱩᱥᱩᱞ ᱫᱮᱡ ᱦᱩᱭᱱᱟ᱾ ᱵᱟᱯᱨᱮ᱾ ᱡᱚᱛᱚ ᱡᱟᱢᱟ ᱠᱚ ᱛᱩᱫ ᱦᱩᱭᱱᱟ ᱚᱱᱟ ᱜᱟᱹᱰᱭᱟᱹ ᱧᱮᱞ ᱞᱟᱹᱜᱤᱫ᱾ ᱪᱚᱞᱚ, ᱤᱱᱟᱹ ᱨᱮᱦᱚᱸ ᱧᱮᱞ ᱠᱟᱜ ᱢᱮ᱾ ᱵᱟᱯᱨᱮ᱾ ᱫᱟᱬᱟᱱ ᱦᱮᱡ ᱦᱩᱭ ᱠᱟᱱᱟ᱾ ᱩᱫᱽᱜᱟᱹᱨ ᱡᱚᱨᱚᱭᱮᱱᱟ, ᱦᱮᱸ? ᱦᱳᱭ᱾ ᱟᱹᱰᱤ ᱢᱟᱨᱟᱝ, ᱞᱟᱢᱟ ᱦᱟᱴᱟ᱾ ᱟᱹᱰᱤ ᱢᱟᱨᱟᱝ ᱰᱚᱵᱷᱟᱜ᱾ ᱞᱟᱢᱟ ᱜᱮ, ᱚᱱᱟ ᱫᱚ ᱞᱟᱢᱟ ᱦᱟᱴᱟ, ᱛᱟᱭ ᱛᱚ, ᱫᱟᱜ ᱫᱟᱨᱮ ᱠᱚ ᱜᱚᱡ ᱟᱠᱟᱱᱟ᱾ ᱱᱚᱜᱼᱚ ᱟᱹᱰᱤ ᱨᱚᱝᱜᱤᱱ ᱨᱚᱝᱜᱤᱱ ᱠᱚ ᱮᱢ ᱠᱟᱜ ᱥᱮ ᱵᱟᱝ? ᱱᱚᱜᱼᱚᱭ ᱱᱚᱰᱮ ᱫᱚ ᱦᱩᱭᱩᱜ ᱠᱟᱱᱟ ᱞᱟᱢᱟᱦᱟᱴᱟ ᱨᱮᱱᱟᱜ ᱪᱮᱛᱟᱱ ᱨᱮ ᱫᱷᱤᱨᱤ ᱢᱮᱱᱟᱜᱼᱟ ᱢᱤᱫᱴᱟᱝ, ᱚᱸᱰᱮ ᱢᱤᱫᱴᱟᱝ ᱨᱟᱹᱯᱩᱫ ᱫᱷᱤᱨᱤ᱾ ᱟᱫᱚ ᱟᱬᱜᱚᱱ ᱦᱩᱭᱩᱜ ᱠᱟᱱᱟ ᱱᱤᱛᱚᱜ ᱫᱚ᱾ ᱡᱟᱭᱦᱳᱠ, ᱧᱮᱞ ᱵᱟᱲᱟ ᱦᱩᱭᱱᱟ ᱦᱟᱸᱰᱮ ᱦᱟᱸᱰᱮ ᱚᱱᱟ ᱰᱚᱵᱷᱟᱜ ᱧᱮᱞ ᱦᱩᱭᱱᱟ᱾ ᱰᱚᱵᱷᱟᱜ ᱯᱚᱨᱮ ᱟᱫᱚ ᱟᱬᱜᱚᱱ ᱦᱩᱭᱩᱜ ᱠᱟᱱᱟ᱾ ᱟᱫᱚ ᱟᱨᱚ ᱮᱴᱟᱜ ᱥᱮᱫ ᱪᱟᱞᱟᱜ ᱦᱩᱭᱩᱜᱼᱟ, ᱫᱮᱠᱷᱤ ᱪᱮᱫ ᱠᱚ ᱧᱮᱞ ᱧᱟᱢᱚᱜᱼᱟ᱾ ᱟᱹᱰᱤ ᱪᱮᱛᱟᱱ ᱨᱮ, 270 ᱯᱷᱩᱴ ᱪᱮᱛᱟᱱ ᱨᱮ ᱨᱟᱠᱟᱵ ᱦᱩᱭ ᱠᱟᱱᱟ ᱥᱮ᱾ 270 ᱯᱷᱩᱴ ᱫᱚ ᱵᱟᱝ, 270 ᱯᱷᱩᱴ ᱛᱟᱲᱟᱢ ᱦᱩᱭ ᱠᱟᱱᱟ ᱟᱨᱠᱤ᱾ ᱟᱹᱰᱤ ᱩᱥᱩᱞ ᱜᱮᱭᱟ᱾ ᱟᱫᱚ ᱟᱬᱜᱚᱱ ᱦᱩᱭᱩᱜ ᱠᱟᱱᱟ, ᱮᱴᱟᱜ ᱥᱮᱫ ᱧᱟᱯᱟᱢ ᱦᱩᱭᱩᱜᱼᱟ᱾ ᱪᱚᱞᱚ, ᱱᱚᱰᱮ ᱫᱚ ᱱᱤᱝᱠᱟᱹ ᱜᱮ᱾ ᱵᱟᱵᱟ, ᱟᱹᱰᱤᱴᱟ ᱟᱬᱜᱚᱱ ᱦᱩᱭᱩᱜᱼᱟ ᱱᱤᱛᱚᱜ, ᱦᱟᱱᱮ ᱩᱱᱟᱹᱜ ᱴᱟ ᱟᱬᱜᱚᱱ ᱦᱩᱭᱩᱜᱼᱟ, ᱟᱹᱪᱩᱨ ᱟᱹᱪᱩᱨ ᱛᱮ, ᱜᱷᱤᱨᱭᱟᱹ ᱯᱤᱴᱤᱭᱟᱹ, ᱜᱷᱤᱨᱭᱟᱹ ᱯᱤᱴᱤᱭᱟᱹ ᱛᱮ᱾ ᱠᱤᱱᱛᱩ ᱥᱤᱱᱟᱨᱤ ᱫᱟᱨᱩᱱ ᱧᱮᱞᱚᱜ ᱠᱟᱱᱟ᱾ ᱱᱤᱭᱟᱹ ᱫᱚ ᱞᱟᱹᱭ ᱨᱮᱱᱟᱜ ᱫᱚ ᱚᱯᱮᱠᱠᱷᱟ ᱵᱟᱹᱱᱩᱜᱼᱟ, ᱛᱚ ᱪᱮᱦᱨᱟ ᱧᱮᱞᱚᱜ ᱠᱟᱱᱟ, ᱥᱚᱛᱛᱤ ᱫᱟᱨᱩᱱ᱾ ᱟᱨᱚ ᱠᱟᱹᱴᱤᱡ ᱠᱚ, ᱟᱵᱚ ᱥᱮᱫ ᱫᱚ ᱠᱤᱪᱩᱣᱟᱹ, ᱟᱨ ᱱᱚᱣᱟ ᱫᱚ ᱞᱮᱸᱰᱮᱫ᱾ ᱪᱮᱫ ᱮᱢ ᱞᱟᱹᱭᱮᱫ? ᱱᱚᱜᱼᱚᱭ ᱪᱟᱣᱢᱤᱱ, ᱱᱚᱰᱮ ᱞᱟᱢᱟ ᱦᱟᱴᱟ ᱨᱮᱱᱟᱜ ᱪᱟᱣᱢᱤᱱ, ᱟᱹᱰᱤ ᱢᱚᱴᱟ ᱢᱚᱴᱟ ᱪᱟᱣᱢᱤᱱ, ᱱᱚᱣᱟ ᱧᱮᱞ ᱠᱟᱛᱮ ᱜᱮ ᱡᱚᱢ ᱦᱩᱭᱩᱜ ᱠᱟᱱᱟ᱾ एक कॉफी, तीन गो लाल, चार कॉफी।